ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱨᱮᱱᱟᱜ ᱠᱮᱥᱤᱭᱟᱲᱤ, ᱡᱟᱦᱟᱸ ᱵᱚᱱ ᱵᱟᱲᱟᱭᱟ ᱵᱟᱦᱟᱜᱟᱲ ᱢᱮᱱᱛᱮ, ᱥᱮ ᱱᱚᱣᱟ ᱪᱳᱭᱛᱚᱱᱯᱩᱨ, ᱡᱟᱦᱟᱸ ᱫᱚ ᱵᱤᱫᱩ ᱪᱟᱸᱫᱟᱱ ᱡᱟᱦᱮᱨ ᱜᱟᱲ ᱦᱚᱸ ᱢᱮᱱᱟᱜ ᱟᱠᱟᱫᱼᱟ᱾ ᱛᱚ, ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮ ᱛᱮᱦᱮᱧ ᱡᱟᱦᱟᱸ ᱱᱚᱣᱟ ᱠᱩᱱᱟᱹᱢᱤ ᱨᱮ ᱟᱹᱰᱤ ᱜᱟᱱ ᱜᱮ ᱵᱚᱸᱜᱟ ᱵᱩᱨᱩ ᱥᱟᱹᱛ ᱥᱟᱯᱲᱟᱣ ᱟᱠᱟᱫᱼᱟ ᱠᱚ, ᱟᱹᱰᱤ ᱵᱮᱥ, ᱟᱹᱰᱤ ᱱᱟᱯᱟᱭ, ᱟᱹᱰᱤ ᱢᱟᱨᱟᱝ ᱟᱠᱟᱨ ᱛᱮ᱾ ᱛᱚ, ᱧᱮᱞ ᱧᱟᱢᱮᱫᱼᱟ ᱵᱚᱱ ᱱᱚᱰᱮ ᱛᱮᱦᱮᱧ ᱥᱟᱶᱛᱟ ᱮᱵᱷᱮᱱ ᱮ ᱥᱮᱴᱮᱨ ᱟᱠᱟᱱᱟ᱾ ᱛᱚ, ᱱᱚᱰᱮ ᱵᱚᱱ ᱧᱮᱞ ᱥᱟᱸᱜᱮᱭᱟ ᱱᱚᱰᱮᱱᱤᱡ ᱡᱟᱦᱟᱸᱭ ᱢᱟᱨᱟᱝ ᱱᱟᱭᱠᱮ ᱢᱮᱱᱟᱭᱟ, ᱥᱟᱶᱛᱮ ᱱᱚᱰᱮᱱ ᱠᱚ ᱵᱟᱦᱟ ᱜᱟᱲ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱠᱩᱢᱵᱩᱲ ᱠᱚ ᱢᱮᱱᱟᱜ ᱠᱚᱣᱟ, ᱱᱩᱠᱩ ᱪᱮᱫ ᱪᱮᱫ ᱠᱟᱹᱢᱤ ᱦᱚᱨᱟ ᱠᱚ ᱥᱟᱯᱲᱟᱣ ᱟᱠᱟᱫᱼᱟ ᱟᱨ ᱛᱮᱦᱮᱧᱟᱜ ᱫᱤᱱ ᱚᱠᱟ ᱞᱮᱠᱟ ᱵᱷᱟᱵᱮ ᱛᱤᱱᱟᱹᱜ ᱜᱟᱱ ᱫᱤᱥᱚᱢ ᱨᱮᱱ ᱦᱚᱲ ᱱᱚᱰᱮ ᱦᱮᱡ ᱠᱟᱛᱮ ᱠᱚ ᱥᱟᱹᱠᱷᱤ ᱥᱚᱵᱷᱟ ᱠᱟᱱᱟ, ᱱᱚᱣᱟ ᱠᱟᱹᱴᱤᱡ ᱵᱚᱱ ᱨᱚᱯᱚᱲ ᱧᱚᱜᱟ᱾ ᱛᱚ ᱴᱷᱤᱠ ᱜᱮᱭᱟ, ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱡᱮ ᱱᱚᱰᱮᱱᱟᱜ ᱞᱳᱠᱮᱥᱚᱱ ᱠᱟᱹᱴᱤᱡ ᱧᱮᱞ ᱞᱟᱹᱜᱤᱫ᱾ ᱛᱚ ᱡᱟᱭᱦᱳᱠ, ᱧᱮᱞᱮᱫ ᱜᱮᱭᱟ ᱵᱚᱱ ᱱᱚᱰᱮ ᱡᱟᱦᱟᱸ ᱵᱚᱸᱜᱟ ᱛᱷᱟᱱ ᱢᱮᱱᱟᱜᱼᱟ, ᱱᱚᱰᱮ ᱦᱟᱸᱜ ᱫᱷᱤᱨᱤ ᱡᱟᱦᱟᱸ ᱠᱚ ᱵᱤᱫ ᱥᱟᱹᱛ ᱟᱠᱟᱱᱟ, ᱱᱚᱰᱮ ᱵᱚᱱ ᱠᱩᱞᱤᱭᱮᱭᱟ ᱦᱟᱸᱜ ᱡᱟᱦᱟᱸᱭ ᱱᱟᱭᱠᱮ ᱵᱟᱵᱟ ᱡᱮ ᱪᱤᱞᱤ ᱪᱤᱞᱤ ᱵᱚᱸᱜᱟ ᱱᱚᱰᱮ ᱛᱷᱟᱯᱚᱱ ᱢᱮᱱᱟᱜ ᱠᱚᱣᱟ᱾ ᱛᱚ ᱡᱟᱭᱦᱳᱠ, ᱟᱵᱚᱨᱮᱱ ᱡᱟᱦᱟᱸᱭ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ, ᱩᱱᱤᱜᱮ ᱞᱟᱹᱭ ᱥᱟᱸᱜᱮ ᱛᱟᱵᱚᱱᱟ᱾ ᱱᱚᱰᱮ ᱡᱟᱦᱟᱸ ᱵᱚᱱ ᱧᱮᱞ ᱧᱟᱢ ᱥᱟᱹᱛᱮᱫ ᱠᱚᱣᱟ, ᱱᱚᱰᱮ ᱡᱟᱦᱟᱸᱭ ᱥᱮᱞ ᱥᱟᱨᱚᱢ ᱢᱮᱱᱟᱭᱟ, ᱱᱩᱭ ᱜᱮᱵᱚᱱ ᱧᱮᱞ ᱥᱟᱸᱜᱮᱭᱟ ᱟᱨ ᱵᱚᱱ ᱵᱟᱲᱟᱭᱟ ᱡᱮ ᱱᱩᱭ ᱫᱚ ᱚᱠᱚᱭ ᱨᱮᱱ ᱵᱟᱦᱚᱱ ᱠᱟᱱᱟᱭ ᱥᱮ ᱪᱮᱫᱟᱜ ᱱᱚᱰᱮ ᱠᱚ ᱛᱷᱟᱯᱚᱱ ᱟᱠᱟᱫᱮᱭᱟ᱾ ᱟᱨ ᱚᱱᱟ ᱛᱟᱭᱚᱢ ᱡᱟᱦᱟᱸ ᱠᱩᱞ ᱵᱚᱱ ᱧᱮᱞ ᱠᱚᱣᱟ, ᱵᱤᱨ ᱨᱮᱱ ᱠᱩᱞ, ᱱᱩᱭ ᱜᱮ ᱵᱟᱝᱢᱟ ᱪᱮᱫᱟᱜ ᱱᱚᱰᱮ ᱢᱮᱱᱟᱭᱟ, ᱟᱨ ᱚᱱᱟ ᱥᱟᱶ ᱡᱟᱦᱟᱸ ᱛᱟᱹᱨᱩᱵ, ᱱᱩᱭ ᱪᱮᱫᱟᱜ ᱢᱮᱱᱟᱭᱟ, ᱛᱤᱱᱟᱹᱜ ᱜᱟᱱ ᱫᱟᱲᱮᱭᱟᱱ ᱵᱚᱸᱜᱟ ᱠᱟᱱᱟ ᱠᱚ, ᱟᱨ ᱱᱚᱰᱮ ᱡᱟᱦᱟᱸ ᱯᱮᱭᱟ ᱫᱷᱤᱨᱤ ᱢᱮᱱᱟᱜᱼᱟ ᱪᱮᱫ ᱠᱷᱟᱹᱛᱤᱨ, ᱟᱨ ᱛᱮᱦᱮᱧᱟᱜ ᱫᱤᱱ ᱨᱮ ᱚᱠᱟ ᱞᱮᱠᱟᱱ ᱢᱟᱹᱱᱟᱱ ᱫᱤᱱ ᱯᱟᱲᱟᱣ ᱮᱱᱛᱮ ᱥᱟᱱᱟᱢ ᱫᱤᱥᱚᱢ ᱦᱚᱲ ᱦᱮᱡ ᱠᱟᱛᱮ ᱱᱚᱣᱟ ᱵᱟᱦᱟ ᱜᱟᱲ ᱠᱚ ᱥᱟᱹᱠᱷᱤ ᱥᱚᱵᱷᱟᱣᱟᱜ ᱠᱟᱱᱟ᱾ ᱛᱚ ᱡᱟᱦᱟᱸ ᱞᱮᱠᱟᱧ ᱞᱟᱹᱭ ᱠᱮᱫ ᱛᱟᱵᱚᱱ ᱜᱮ, ᱱᱚᱣᱟ ᱵᱟᱦᱟ ᱜᱟᱲ ᱛᱮᱦᱮᱧ ᱥᱚᱦᱚᱨ ᱥᱮᱴᱮᱨ ᱦᱩᱭ ᱟᱠᱟᱱᱟ᱾ ᱛᱚ ᱱᱚᱰᱮ ᱡᱟᱦᱟᱸ ᱛᱤᱱᱟᱹᱜ ᱵᱟᱦᱟ ᱜᱟᱲ ᱨᱮᱱ ᱠᱟᱹᱢᱤᱭᱟᱹ ᱠᱩᱢᱩᱴ ᱠᱚ, ᱥᱟᱶᱛᱮ ᱡᱟᱦᱟᱸ ᱛᱤᱱᱟᱹᱜ ᱱᱚᱣᱟ ᱵᱟᱦᱟ ᱜᱟᱲ ᱨᱮᱱ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱠᱚᱣᱟᱜ ᱛᱷᱩᱢ ᱟᱥᱤᱥ ᱛᱮ ᱡᱟᱦᱟᱸ ᱛᱤᱱᱟᱹᱜ ᱦᱚᱲ ᱠᱚ ᱵᱩᱜᱮᱜ ᱠᱟᱱ, ᱱᱩᱠᱩ ᱥᱟᱱᱟᱢ ᱦᱚᱲ ᱜᱮ ᱛᱮᱦᱮᱧ ᱠᱚ ᱥᱚᱦᱚᱨ ᱥᱮᱴᱮᱨ ᱟᱠᱟᱱᱟ, ᱡᱟᱦᱟᱸ ᱞᱮᱠᱟ ᱵᱟᱲᱟᱭᱚᱜ ᱠᱟᱱᱟ᱾ ᱛᱚ ᱡᱟᱭᱦᱳᱠ, ᱛᱮᱦᱮᱧᱟᱜ ᱫᱤᱱ ᱚᱠᱟ ᱞᱮᱠᱟᱱ ᱫᱤᱱ ᱠᱟᱱᱛᱮ, ᱚᱠᱟ ᱞᱮᱠᱟᱱ ᱢᱟᱦᱟ ᱠᱟᱱᱛᱮ ᱛᱮᱦᱮᱧ ᱱᱩᱱᱟᱹᱜ ᱥᱟᱸᱜᱮ ᱦᱚᱲ ᱱᱚᱰᱮ ᱠᱚ ᱥᱮᱴᱮᱨ ᱫᱟᱲᱮᱭᱟᱫᱟ᱾ ᱟᱨ ᱱᱚᱰᱮ ᱡᱟᱦᱟᱸ ᱵᱚᱱ ᱧᱮᱞ ᱧᱟᱢᱮᱫ ᱠᱚᱣᱟ ᱛᱟᱭᱱᱚᱢ ᱱᱟᱠᱷᱟ, ᱡᱟᱦᱟᱸ ᱫᱚ ᱱᱚᱰᱮ ᱢᱮᱱᱟᱜ ᱠᱚᱣᱟ, ᱡᱟᱦᱟᱸ ᱱᱚᱰᱮ ᱥᱟᱹᱞ ᱥᱟᱨᱚᱢ ᱧᱮᱞ ᱧᱟᱢᱚᱜ ᱠᱟᱱᱟᱭ, ᱥᱟᱶᱛᱮ ᱡᱟᱦᱟᱸ ᱠᱩᱞ ᱧᱮᱞ ᱧᱟᱢᱚᱜ ᱠᱟᱱᱟ, ᱚᱱᱟ ᱥᱟᱶᱛᱮ ᱡᱟᱦᱟᱸ ᱛᱟᱹᱨᱩᱵ ᱧᱮᱞ ᱧᱟᱢᱚᱜ ᱠᱟᱱᱟ, ᱪᱮᱫ ᱠᱷᱟᱹᱛᱤᱨ, ᱪᱮᱫᱟᱜ ᱟᱨ ᱪᱤᱞᱤ ᱪᱤᱞᱤ ᱵᱚᱸᱜᱟ ᱵᱩᱨᱩ ᱱᱚᱰᱮ ᱢᱮᱱᱟᱜ ᱠᱚᱣᱟ᱾ ᱛᱚ ᱯᱩᱭᱞᱩ ᱨᱮ ᱡᱩᱫᱤᱭᱳ ᱩᱯᱨᱩᱢ ᱵᱚᱱ ᱵᱟᱲᱟᱭ ᱟᱠᱟᱫ ᱨᱮᱦᱚᱸ, ᱟᱨ ᱠᱟᱹᱴᱤᱡ ᱥᱟᱱᱟᱢ ᱫᱤᱥᱚᱢ ᱦᱚᱲ ᱩᱯᱨᱩᱢ ᱥᱟᱞᱟᱜ ᱛᱮ ᱱᱩᱭ ᱡᱟᱦᱟᱸᱭ ᱟᱵᱚᱨᱮᱱ ᱢᱟᱨᱟᱝ ᱱᱟᱭᱠᱮ ᱵᱟᱵᱟ ᱱᱚᱰᱮ ᱢᱮᱱᱟᱭᱟ ᱵᱟᱦᱟ ᱜᱟᱲ ᱨᱮᱱ, ᱟᱭᱟᱜ ᱩᱯᱨᱩᱢ ᱥᱟᱞᱟᱜ ᱛᱮ ᱱᱚᱰᱮᱱᱟᱜ ᱥᱟᱱᱟᱢ ᱵᱩᱴᱟᱹ ᱠᱟᱛᱷᱟ ᱛᱮᱦᱮᱧ ᱮ ᱞᱟᱹᱭ ᱟᱵᱚᱱᱟ, ᱱᱚᱣᱟ ᱠᱚ ᱛᱷᱟᱱ ᱵᱤᱥᱚᱭ ᱛᱮ ᱟᱨ ᱱᱚᱰᱮᱱᱟᱜ ᱡᱟᱦᱟᱸ ᱛᱤᱱᱟᱹᱜ ᱱᱟᱜᱟᱢ ᱢᱮᱱᱟᱜᱼᱟ᱾ ᱟᱪᱪᱷᱟ ᱜᱚᱢᱠᱮ, ᱢᱟᱥᱮ ᱟᱵᱮᱱᱟᱜ ᱩᱯᱨᱩᱢ ᱮᱛᱚᱦᱚᱵ ᱠᱟᱛᱮ ᱥᱟᱱᱟᱢᱟᱜ ᱛᱮᱦᱮᱧᱟᱜ ᱠᱟᱹᱴᱤᱡ ᱯᱷᱤᱫᱽᱞᱤ ᱠᱟᱛᱮ ᱵᱮᱱ ᱞᱟᱹᱭ ᱥᱚᱫᱚᱨᱟ᱾ ᱡᱚᱦᱟᱨ ᱜᱮ᱾ ᱟᱹᱞᱤᱧ ᱜᱮ ᱱᱚᱣᱟ ᱡᱟᱦᱟᱸ ᱫᱤᱥᱚᱢ ᱡᱟᱦᱮᱨ ᱜᱟᱲ ᱢᱮᱱᱟᱜᱼᱟ, ᱱᱚᱣᱟ ᱫᱤᱥᱚᱢ ᱡᱟᱦᱮᱨ ᱜᱟᱲ, ᱡᱟᱦᱟᱸ ᱵᱤᱫᱩ ᱪᱟᱸᱫᱟᱱ ᱡᱟᱦᱮᱨ ᱜᱟᱲ, ᱱᱚᱣᱟ ᱡᱟᱦᱮᱨ ᱜᱟᱲ ᱨᱤᱱᱤᱡ ᱦᱟᱸᱜ ᱢᱟᱨᱟᱝ ᱱᱟᱭᱠᱮ ᱠᱟᱱᱟᱞᱤᱧ᱾ ᱟᱨ ᱥᱟᱶᱛᱮ ᱱᱩᱠᱩ ᱡᱟᱦᱟᱸ ᱠᱚ ᱢᱮᱱᱟᱜ ᱠᱚᱣᱟ ᱟᱹᱞᱤᱧ ᱥᱟᱶ ᱨᱮ ᱦᱟᱸᱜ, ᱱᱩᱠᱩ ᱫᱚ ᱠᱟᱹᱢᱤᱭᱟᱹ ᱠᱟᱱᱟ ᱠᱚ᱾ ᱱᱚᱣᱟ ᱯᱟᱦᱴᱟ ᱨᱮ ᱱᱩᱠᱤᱱ ᱦᱩᱰᱤᱧ ᱱᱟᱭᱠᱮ, ᱟᱹᱞᱤᱧ ᱜᱮ ᱦᱟᱸᱜ ᱢᱟᱨᱟᱝ ᱱᱟᱭᱠᱮ ᱠᱟᱹᱱᱟᱹᱭ ᱠᱤᱥᱠᱩ, ᱥᱟᱶᱛᱮ ᱱᱚᱣᱟ ᱫᱷᱟᱨᱮ ᱦᱩᱰᱤᱧ ᱱᱟᱭᱠᱮ ᱜᱚᱝᱜᱟᱨᱟᱢ ᱢᱟᱱᱰᱤ, ᱥᱟᱶᱛᱮ ᱱᱩᱠᱤᱱ ᱦᱚᱸ ᱢᱤᱫ ᱠᱟᱹᱢᱤᱭᱟᱹ ᱠᱟᱱ ᱜᱮᱭᱟ ᱠᱤᱱ ᱱᱚᱣᱟ ᱡᱟᱦᱮᱨ ᱜᱟᱲ ᱨᱮᱱ, ᱞᱚᱠᱠᱷᱚᱱ ᱦᱮᱢᱵᱨᱚᱢ, ᱥᱟᱶᱛᱮ ᱯᱚᱨᱟᱱ ᱜᱚᱢᱠᱮ ᱥᱮ ᱜᱩᱯᱤ ᱜᱚᱢᱠᱮ ᱢᱮᱱᱟᱜ ᱠᱚᱜᱮᱭᱟ᱾ ᱟᱨ ᱛᱮᱦᱮᱧ ᱞᱟᱦᱟᱛᱮ ᱢᱤᱫ ᱵᱷᱤᱰᱤᱭᱳ ᱵᱚᱱ ᱧᱮᱞ ᱞᱮᱫ ᱜᱮᱭᱟ ᱦᱟᱸᱜ, ᱦᱮᱸ ᱥᱮ, ᱛᱚᱠᱷᱚᱱ ᱫᱚ ᱪᱮᱫ ᱦᱚᱸ ᱵᱟᱝ ᱛᱟᱦᱮᱸ ᱠᱟᱱᱟ ᱦᱟᱸᱜ᱾ ᱱᱚᱰᱮ ᱡᱟᱦᱟᱸ ᱵᱚᱸᱜᱟ ᱚᱲᱟᱜ ᱥᱮ ᱡᱟᱦᱟᱸ ᱵᱚᱸᱜᱟ ᱵᱩᱨᱩ ᱨᱮᱱ ᱡᱟᱦᱟᱸ ᱵᱟᱦᱚᱱ ᱠᱟᱱᱟ ᱠᱚ, ᱛᱚ ᱱᱚᱣᱟ ᱫᱤᱥᱚᱢ ᱡᱟᱦᱮᱨ ᱜᱟᱲ ᱱᱚᱰᱮ ᱫᱚ ᱦᱟᱸᱜ ᱯᱩᱭᱞᱩ ᱫᱚ ᱦᱟᱸᱜ ᱡᱟᱦᱟᱸᱭ ᱵᱚᱸᱜᱟ ᱵᱩᱨᱩ ᱠᱤᱱ ᱟᱬᱜᱚ ᱞᱮᱱᱟ, ᱵᱤᱫᱩ ᱵᱟᱵᱟ ᱪᱟᱸᱫᱟᱱ ᱟᱭᱳ, ᱚᱱᱚᱞ ᱵᱚᱸᱜᱟ ᱠᱟᱱᱟ ᱠᱤᱱ, ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱮᱢᱚᱜ ᱠᱤᱱ ᱠᱟᱱᱟ ᱠᱤᱱ, ᱥᱮ ᱮᱱᱮᱡ ᱥᱮᱨᱮᱧ ᱚᱞ ᱵᱤᱨᱫᱟᱹ ᱜᱩᱱ ᱵᱤᱨᱫᱟᱹ ᱪᱟᱪᱟᱞ ᱠᱤᱱ ᱠᱟᱱᱟ ᱠᱤᱱ᱾ ᱩᱱᱠᱤᱱ ᱟᱬᱜᱚ ᱛᱟᱭᱚᱢ ᱜᱮ ᱡᱟᱦᱟᱸ ᱟᱹᱠᱤᱞ ᱫᱤᱥᱟᱹ ᱥᱮ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ, ᱡᱚᱠᱷᱚᱱ ᱜᱮ ᱟᱹᱭᱠᱟᱹᱣ ᱧᱟᱢ ᱤᱫᱤᱭ ᱠᱟᱱᱟ ᱦᱟᱸᱜ, ᱵᱟᱹᱭ ᱵᱟᱹᱭ ᱛᱮ ᱵᱚᱸᱜᱟ ᱵᱩᱨᱩ ᱠᱟᱛᱷᱟ ᱠᱚ ᱵᱟᱲᱟᱭ ᱤᱫᱤᱭ ᱠᱟᱱᱟ, ᱥᱮ ᱵᱚᱸᱜᱟ ᱵᱩᱨᱩ ᱨᱮᱱ ᱟᱠᱚᱨᱮᱱ ᱡᱟᱦᱟᱸᱭ ᱵᱟᱦᱚᱱ ᱠᱟᱱᱟ ᱠᱚ, ᱚᱠᱚᱭ ᱠᱟᱱᱟ ᱠᱚ, ᱪᱤᱞᱤ ᱠᱟᱱᱟ ᱠᱚ, ᱵᱟᱹᱭ ᱵᱟᱹᱭ ᱛᱮ ᱩᱱᱠᱩ ᱦᱚᱸᱠᱚ ᱵᱟᱲᱟᱭ ᱧᱟᱢ ᱦᱚᱪᱚ ᱟᱠᱟᱫ ᱞᱤᱧᱟ᱾ ᱟᱨ ᱚᱱᱟ ᱵᱟᱲᱟᱭ ᱠᱟᱛᱮ ᱜᱮ ᱛᱮᱦᱮᱧ ᱱᱚᱣᱟ ᱢᱩᱴᱷᱟᱹᱱ ᱠᱚᱫᱚ ᱦᱟᱸᱜ ᱥᱚᱫᱚᱨ ᱟᱠᱟᱱᱟ᱾ ᱯᱩᱭᱞᱩ ᱨᱮ ᱡᱟᱦᱟᱸ ᱫᱷᱤᱨᱤ ᱵᱤᱫ ᱢᱮᱱᱟᱜᱼᱟ, ᱫᱷᱤᱨᱤ ᱛᱟᱭᱚᱢ ᱨᱮ ᱡᱟᱦᱟᱸ ᱛᱟᱹᱨᱩᱵ ᱢᱮᱱᱟᱭᱟ, ᱛᱟᱹᱨᱩᱵ ᱫᱚ ᱚᱠᱚᱭ ᱵᱚᱸᱜᱟᱭᱤᱡ ᱵᱟᱦᱚᱱ ᱠᱟᱱᱟᱭ? ᱛᱮᱦᱮᱧ ᱟᱵᱚᱭᱤᱡ ᱡᱟᱦᱟᱸᱭ ᱢᱟᱨᱟᱝ ᱵᱩᱨᱩ ᱜᱚᱸᱥᱟᱭ, ᱩᱱᱤᱡ ᱵᱟᱦᱚᱱ ᱜᱮ ᱠᱟᱱᱟᱭ ᱛᱟᱹᱨᱩᱵ ᱫᱚ᱾ ᱛᱮᱦᱮᱧ ᱟᱹᱰᱤ ᱩᱛᱟᱹᱨ ᱢᱟᱹᱱᱢᱤ ᱦᱟᱸᱜ ᱵᱟᱠᱚ ᱵᱟᱲᱟᱭᱟ, ᱟᱹᱰᱤ ᱩᱛᱟᱹᱨ ᱢᱟᱹᱱᱢᱤ ᱥᱮᱨᱮᱧ ᱫᱩᱨᱟᱹᱝ ᱠᱚᱨᱮ ᱠᱚ ᱧᱮᱞᱮᱜᱼᱟ ᱦᱟᱹᱛᱤ ᱥᱟᱫᱚᱢ᱾ ᱦᱟᱹᱛᱤ ᱥᱟᱫᱚᱢ ᱫᱚ ᱠᱳᱱᱳ ᱵᱟᱝ ᱠᱟᱱᱟ᱾ ᱦᱟᱹᱛᱤ ᱥᱟᱫᱚᱢ ᱵᱚᱸᱜᱟ ᱵᱩᱨᱩ ᱨᱮᱱ ᱵᱟᱦᱚᱱ ᱠᱟᱱᱟ ᱠᱚ, ᱢᱮᱱᱠᱷᱟᱱ ᱩᱱᱠᱩ ᱵᱚᱸᱜᱟ ᱵᱩᱨᱩ ᱫᱚᱠᱚ ᱵᱷᱮᱜᱟᱨ ᱜᱮᱭᱟ᱾ ᱚᱱᱟ ᱦᱚᱸᱵᱚᱱ ᱧᱮᱞᱟ ᱦᱟᱸᱜ᱾ ᱢᱟᱨᱟᱝ ᱵᱩᱨᱩᱭᱤᱡ ᱵᱟᱦᱚᱱ ᱜᱮ ᱛᱟᱹᱨᱩᱵ ᱠᱟᱱᱟᱭ᱾ ᱚᱱᱟᱛᱮ ᱛᱟᱹᱨᱩᱵᱟᱜ ᱡᱟᱦᱟᱸ ᱢᱟᱨᱟᱝ ᱵᱩᱨᱩᱭᱤᱡ ᱡᱟᱦᱟᱸ ᱫᱷᱤᱨᱤ ᱧᱩᱛᱩᱢ ᱛᱮ ᱚᱱᱟ ᱫᱷᱤᱨᱤ ᱵᱤᱫ ᱢᱮᱱᱟᱜᱼᱟ, ᱚᱱᱟ ᱥᱟᱢᱟᱝ ᱨᱮᱜᱮ ᱡᱟᱦᱟᱸ ᱛᱟᱹᱨᱩᱵ ᱩᱱᱤᱭᱟᱜ ᱪᱷᱚᱵᱤ ᱫᱚᱦᱚ ᱦᱩᱭ ᱟᱠᱟᱱᱟ᱾ ᱥᱮ ᱚᱱᱟ ᱯᱟᱱᱛᱮ ᱨᱮᱜᱮ ᱡᱟᱦᱟᱸ ᱟᱵᱚᱣᱟᱜ ᱫᱷᱚᱨᱚᱢ ᱥᱟᱯᱟᱵ, ᱚᱱᱮ ᱡᱟᱦᱟᱸ ᱨᱮ ᱟᱵᱚᱣᱟᱜ ᱡᱟᱦᱟᱸ ᱫᱟᱹᱣᱲᱟᱹ ᱵᱚᱱ ᱧᱮᱞᱮᱜᱼᱟ, ᱡᱚᱱᱚᱜ ᱵᱚᱱ ᱧᱮᱞᱮᱜᱼᱟ, ᱡᱮ ᱥᱮ ᱟᱸᱜᱼᱥᱟᱨ ᱠᱟᱹᱯᱤ, ᱚᱱᱟ ᱠᱚᱦᱚᱸ ᱚᱸᱰᱮ ᱜᱮ ᱢᱮᱱᱟᱜᱼᱟ᱾ ᱟᱨ ᱟᱵᱚ ᱵᱚᱱ ᱵᱟᱲᱟᱭ ᱜᱮᱭᱟ ᱡᱟᱦᱮᱨ ᱥᱟᱹᱲᱤᱢ ᱚᱠᱟ ᱞᱮᱠᱟ ᱫᱟᱞᱚᱵᱚᱜᱼᱟ, ᱱᱚᱣᱟ ᱚᱱᱠᱟ ᱜᱮ ᱫᱟᱞᱚᱵ ᱢᱮᱱᱟᱜᱼᱟ᱾ ᱛᱟᱨᱯᱚᱨᱮ ᱱᱚᱣᱟ ᱫᱷᱟᱨᱮ ᱨᱮᱱᱟᱜ ᱡᱟᱦᱟᱸ ᱫᱷᱤᱨᱤ, ᱡᱟᱦᱟᱸ ᱡᱟᱦᱮᱨ ᱟᱭᱳ ᱧᱩᱛᱩᱢ ᱛᱮ ᱵᱤᱫ ᱢᱮᱱᱟᱜᱼᱟ, ᱩᱱᱤ ᱛᱟᱭᱚᱢ ᱨᱮᱜᱮ ᱵᱚᱱ ᱧᱮᱞᱮ ᱠᱟᱱᱟ ᱠᱩᱞᱟᱜ ᱪᱷᱚᱵᱤ᱾ ᱠᱩᱞᱟᱜ ᱡᱟᱦᱟᱸ ᱪᱤᱛᱟᱹᱨ ᱠᱟᱱᱟ, ᱠᱩᱞ ᱫᱚ ᱡᱟᱦᱮᱨ ᱟᱭᱳᱭᱤᱡ ᱵᱟᱦᱚᱱ ᱠᱟᱱᱟᱭ᱾ ᱦᱮᱸ, ᱡᱟᱦᱟᱸᱭ ᱮᱸᱜᱟ ᱠᱩᱞ, ᱮᱸᱜᱟ ᱠᱩᱞ ᱠᱟᱱᱟᱭ, ᱡᱟᱦᱮᱨ ᱟᱭᱳᱭᱤᱡ ᱵᱟᱦᱚᱱ ᱠᱟᱱᱟᱭ, ᱥᱮ ᱡᱟᱦᱮᱨ ᱟᱭᱳ ᱧᱩᱛᱩᱢ ᱛᱮᱜᱮ ᱥᱟᱹᱜᱩᱱ ᱥᱩᱯᱩᱨ ᱚᱸᱰᱮ ᱫᱚᱦᱚ ᱢᱮᱱᱟᱜᱼᱟ᱾ ᱟᱨ ᱱᱚᱜᱼᱚ ᱱᱚᱣᱟ ᱫᱷᱟᱨᱮ ᱡᱟᱦᱟᱸ ᱫᱷᱤᱨᱤ ᱵᱤᱫ ᱵᱚᱱ ᱧᱮᱞᱮᱜᱼᱟ, ᱢᱚᱬᱮ ᱠᱚ ᱛᱩᱨᱩᱭ ᱠᱚ ᱧᱩᱛᱩᱢ ᱛᱮ, ᱢᱚᱬᱮ ᱠᱚ ᱛᱩᱨᱩᱭ ᱠᱚ ᱡᱟᱦᱟᱸᱭ ᱵᱟᱦᱚᱱ, ᱦᱮᱸ, ᱩᱱᱤ ᱫᱚ ᱥᱟᱹᱞ ᱥᱟᱨᱟᱢ, ᱡᱟᱦᱟᱸ ᱫᱚ ᱟᱵᱚ ᱫᱷᱚᱨᱚᱢ ᱥᱟᱠᱣᱟ ᱵᱚᱱ ᱚᱨᱚᱝᱟ, ᱵᱚᱸᱜᱟ ᱥᱟᱠᱣᱟ ᱡᱟᱦᱟᱸ ᱵᱚᱱ ᱞᱟᱹᱭᱟᱜᱼᱟ, ᱦᱮᱸ ᱥᱮ, ᱚᱱᱟ ᱦᱚᱸ ᱥᱤᱞ ᱥᱮᱨᱟᱢᱟᱜ ᱫᱮᱨᱮᱧ ᱛᱮᱜᱮ ᱵᱮᱱᱟᱣ ᱟᱠᱟᱱᱟ᱾ ᱦᱮᱸ, ᱚᱱᱟ ᱥᱟᱠᱣᱟ ᱨᱮᱱᱟᱜ ᱨᱟᱣᱟ ᱟᱸᱡᱚᱢ ᱛᱮ ᱥᱚᱨᱚᱜ ᱯᱟᱛᱟᱞ ᱢᱚᱧᱪᱚ ᱩᱞᱟᱹᱴ ᱯᱟᱞᱟᱴᱚᱜᱼᱟ, ᱡᱟᱦᱟᱸ ᱵᱟᱹᱲᱤᱡ ᱵᱚᱸᱜᱟ ᱵᱟᱹᱭᱨᱤ ᱠᱚ ᱵᱟᱠᱚ ᱛᱟᱦᱮᱸ ᱫᱟᱲᱮᱭᱟᱜᱼᱟ, ᱦᱮᱸ ᱥᱮ᱾ ᱟᱨ ᱱᱚᱣᱟ ᱟᱲᱟᱝ, ᱱᱚᱣᱟ ᱥᱟᱠᱣᱟ ᱛᱮ ᱡᱩᱫᱤ ᱟᱵᱚ ᱵᱚᱱ ᱚᱨᱚᱝᱟ, ᱵᱚᱸᱜᱟ ᱵᱩᱨᱩ ᱟᱬᱜᱚᱱ ᱜᱮᱭᱟ ᱠᱚ, ᱦᱮᱸ ᱥᱮ᱾ ᱛᱮᱦᱮᱧ ᱱᱚᱣᱟ ᱴᱷᱟᱶ ᱨᱮ ᱡᱷᱚᱛᱚ ᱵᱚᱸᱜᱟ ᱵᱩᱨᱩ ᱠᱚ ᱟᱬᱜᱚ ᱞᱮᱱ ᱛᱟᱵᱚᱱ ᱜᱮᱭᱟ᱾ ᱡᱟᱦᱟᱸᱭ ᱠᱚ ᱯᱩᱭᱞᱩ ᱠᱷᱚᱱᱟᱜ ᱠᱚ ᱦᱮᱡ ᱞᱮᱱᱟ, ᱩᱱᱠᱩ ᱫᱚᱠᱚ ᱧᱮᱞ ᱠᱮᱫ ᱜᱮᱭᱟ, ᱵᱟᱰᱟᱭ ᱠᱮᱫ ᱜᱮᱭᱟ ᱠᱚ, ᱨᱚᱯᱚᱲᱮᱱ ᱜᱮᱭᱟ ᱠᱚ ᱵᱩᱜᱤ ᱵᱟᱹᱲᱤᱡ ᱦᱚᱸ᱾ ᱟᱫᱚ ᱱᱚᱰᱮ ᱫᱚ ᱦᱟᱸᱜ ᱫᱤᱥᱚᱢ ᱡᱟᱦᱮᱨ ᱜᱟᱲ ᱠᱟᱱ ᱠᱷᱟᱹᱛᱤᱨ, ᱦᱮᱸ ᱥᱮ, ᱱᱚᱣᱟ ᱫᱷᱟᱨᱮ ᱨᱮᱫᱚ ᱦᱟᱸᱜ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱛᱩᱢ ᱛᱮ ᱦᱟᱸᱜ ᱡᱟᱦᱮᱨ ᱛᱷᱟᱱ ᱛᱷᱟᱯᱱᱟᱣ ᱢᱮᱱᱟᱜᱼᱟ᱾ ᱦᱮᱸ, ᱮᱵᱚᱝ ᱦᱟᱱᱟ ᱱᱟ ᱯᱟᱦᱴᱟ ᱨᱮᱜᱮ ᱦᱟᱸᱜ ᱵᱩᱰᱷᱟᱹ ᱵᱟᱵᱟ, ᱪᱟᱸᱫᱟ ᱟᱭᱳ, ᱥᱮ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱥᱮ ᱱᱚᱭᱚᱱ ᱠᱟᱡᱚᱞ ᱩᱱᱠᱩᱣᱟᱜ ᱦᱚᱸ ᱢᱮᱱᱟᱜᱼᱟ᱾ ᱦᱳᱭ ᱜᱚᱢᱠᱮ, ᱛᱚ ᱱᱚᱰᱮ ᱦᱟᱸᱜ ᱪᱮᱫ ᱪᱮᱫ ᱫᱟᱲᱮ ᱠᱚᱵᱚᱱ ᱮᱢᱮᱜᱼᱟ ᱥᱮ ᱪᱮᱫ ᱪᱮᱫ ᱠᱟᱛᱮ ᱱᱚᱰᱮ ᱢᱟᱱᱮ ᱯᱩᱡᱟᱹ ᱯᱟᱥᱟ ᱦᱩᱭᱩᱜ ᱠᱟᱱᱟ, ᱠᱟᱹᱴᱤᱡ ᱞᱟᱹᱭ ᱥᱟᱰᱮ ᱞᱮᱠᱷᱟᱱ ᱵᱮᱥᱚᱜᱼᱟ᱾ ᱟᱨ ᱱᱚᱰᱮ ᱫᱚ ᱦᱟᱸᱜ ᱫᱟᱲᱮ ᱠᱚᱫᱚ ᱦᱟᱸᱜ ᱛᱮᱦᱮᱧ ᱫᱚ ᱵᱟᱝ ᱮᱢ ᱦᱩᱭ ᱟᱠᱟᱱᱟ, ᱦᱮᱸ ᱥᱮ? ᱫᱷᱚᱨᱚᱢ ᱨᱮᱭᱟᱜ ᱡᱟᱦᱟᱸ ᱱᱟᱯᱟᱭ ᱱᱟᱯᱟᱭ ᱡᱚ ᱵᱤᱞᱤ ᱛᱚᱣᱟ ᱛᱟᱵᱮᱱ, ᱚᱱᱟ ᱠᱚᱛᱮ ᱜᱮ ᱦᱟᱸᱜ ᱵᱚᱸᱜᱟ ᱵᱩᱨᱩ ᱟᱠᱟᱱᱟ, ᱦᱮᱸ ᱥᱮ? ᱟᱨ ᱟᱵᱚ ᱛᱮᱦᱮᱧ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱞᱚᱴᱟ ᱫᱟᱜ ᱮᱢ ᱠᱟᱛᱮ ᱚᱠᱟ ᱞᱮᱠᱟ ᱵᱚᱱ ᱜᱚᱰ ᱡᱚᱦᱟᱨ ᱟᱠᱚᱣᱟ, ᱚᱱᱟ ᱫᱚ ᱚᱠᱟ ᱠᱷᱚᱱᱟᱜ ᱵᱚᱱ ᱥᱮᱬᱟ ᱟᱠᱟᱜᱼᱟ? ᱵᱚᱸᱜᱟ ᱵᱩᱨᱩ ᱠᱚ ᱥᱮᱬᱟ ᱟᱠᱟᱫ ᱵᱚᱱᱟ᱾ ᱛᱚ ᱚᱱᱠᱟ ᱜᱮ ᱞᱚᱴᱟ ᱫᱟᱜ ᱮᱢ ᱠᱟᱛᱮ ᱡᱟᱦᱟᱸ ᱵᱚᱸᱜᱟ ᱥᱤᱸᱫᱩᱨ ᱠᱟᱱᱟ, ᱥᱮ ᱥᱟᱨᱡᱚᱢ ᱫᱷᱩᱱᱟᱹ ᱡᱟᱦᱟᱸ ᱫᱷᱩᱯ ᱠᱟᱱᱟ, ᱫᱷᱩᱱᱟᱹ ᱠᱟᱱᱟ, ᱦᱮᱸ, ᱟᱨᱚ ᱦᱟᱱᱟ ᱥᱟᱦᱟᱨ ᱵᱚᱱ ᱧᱮᱞᱮᱫ ᱥᱟᱨᱡᱚᱢ ᱫᱟᱨᱮ ᱦᱚᱸ ᱵᱤᱫ ᱜᱮ ᱢᱮᱱᱟᱜᱼᱟ, ᱡᱚᱲ ᱥᱟᱨᱡᱚᱢ ᱢᱮᱱᱟᱜᱼᱟ, ᱦᱮᱸ ᱥᱮ? ᱡᱩᱫᱤ ᱞᱚᱴᱟ ᱫᱟᱜ ᱮᱢ ᱠᱟᱛᱮ ᱵᱚᱸᱜᱟ ᱥᱤᱸᱫᱩᱨ ᱴᱤᱰᱟᱹᱜ ᱟᱛᱮ, ᱚᱱᱟ ᱛᱮᱦᱚᱸ ᱵᱚᱸᱜᱟ ᱵᱩᱨᱩ ᱠᱚᱫᱚ ᱠᱚ ᱵᱚᱫᱷᱟᱜ ᱜᱮᱭᱟ᱾ ᱟᱨ ᱱᱚᱰᱮ ᱫᱚ ᱡᱚ ᱵᱤᱞᱤ ᱜᱮ ᱦᱟᱸᱜ ᱵᱚᱸᱜᱟ ᱟᱠᱟᱱᱟ, ᱦᱮᱸ ᱥᱮ? ᱱᱚᱜᱼᱚᱭ ᱡᱚ ᱵᱤᱞᱤ ᱵᱚᱱ ᱧᱮᱞᱮᱜᱼᱟ, ᱱᱚᱣᱟ ᱦᱚᱸ ᱫᱷᱚᱨᱚᱢ ᱨᱮᱭᱟᱜ ᱡᱟᱦᱟᱸᱭ ᱱᱟᱯᱟᱭ ᱱᱟᱯᱟᱭ ᱡᱚ ᱵᱤᱞᱤ ᱛᱚᱣᱟ ᱛᱟᱵᱮᱱ, ᱡᱟᱦᱟᱸ ᱟᱵᱚᱣᱟᱜ ᱡᱤᱣᱤ ᱦᱚᱲᱢᱚ ᱱᱟᱯᱟᱭᱮ ᱫᱚᱦᱚᱭᱟ, ᱚᱱᱟᱜᱮ ᱫᱷᱚᱨᱚᱢ ᱨᱮᱭᱟᱜ ᱡᱚ ᱵᱤᱞᱤ ᱫᱚ ᱠᱟᱱᱟ᱾ ᱟᱪᱪᱷᱟ, ᱡᱟᱭᱦᱳᱠ, ᱱᱚᱰᱮ ᱢᱤᱫᱴᱮᱱ ᱦᱟᱸᱜ ᱡᱟᱦᱟᱸ ᱡᱚ ᱵᱤᱞᱤ ᱢᱩᱫᱽ ᱨᱮ ᱟᱨ ᱢᱤᱫᱴᱮᱱ ᱡᱟᱦᱟᱸ ᱧᱮᱧᱟᱢᱮᱜᱼᱟ, ᱡᱟᱦᱟᱸ ᱫᱚ ᱡᱮᱜᱮᱛ ᱡᱟᱠᱟᱛ ᱨᱮ ᱟᱹᱰᱤ ᱩᱛᱟᱹᱨ ᱱᱚᱣᱟ ᱤᱫᱤ ᱠᱟᱛᱮ ᱢᱤᱫ ᱵᱟᱨ ᱠᱟᱛᱷᱟ ᱠᱚ ᱨᱚᱲᱮᱫ ᱛᱟᱦᱮᱸ ᱠᱟᱱ ᱛᱟᱵᱚᱱᱟ, ᱡᱟᱦᱟᱸ ᱫᱚ ᱱᱚᱰᱮ ᱱᱟᱲᱠᱳᱞ ᱢᱮᱱᱟᱜᱼᱟ᱾ ᱟᱫᱚ ᱟᱭᱢᱟ ᱟᱭᱢᱟ ᱡᱟᱭᱜᱟ ᱨᱮ ᱱᱚᱣᱟ ᱤᱫᱤ ᱠᱟᱛᱮ ᱟᱹᱰᱤ ᱩᱛᱟᱹᱨ ᱠᱟᱛᱷᱟ ᱠᱚ ᱨᱚᱲᱮᱫ ᱛᱟᱦᱮᱱᱟ᱾ ᱟᱪᱪᱷᱟ ᱜᱚᱢᱠᱮ, ᱱᱚᱣᱟ ᱡᱟᱦᱟᱸ ᱱᱟᱲᱠᱳᱞ ᱡᱟᱦᱟᱸ ᱱᱚᱰᱮ ᱯᱚᱥᱟᱜ ᱟᱠᱟᱱᱟ, ᱱᱚᱣᱟ ᱵᱮᱥ ᱞᱮᱠᱟ ᱢᱟᱱᱮ ᱵᱮᱥ ᱟᱠᱟᱱᱟ ᱥᱮ ᱩᱱᱠᱩᱣᱟᱜ ᱢᱟᱱᱮ ᱡᱚᱢᱟᱜ ᱫᱟᱲᱮ ᱫᱚ ᱱᱚᱣᱟ ᱠᱟᱱ ᱛᱟᱠᱚ ᱜᱮᱭᱟ, ᱱᱚᱣᱟ ᱡᱩᱛᱩᱜ ᱠᱟᱱᱟ? ᱟᱵᱮᱱ ᱪᱮᱫ ᱵᱮᱱ ᱢᱮᱱᱟ? ᱛᱮᱦᱮᱧ ᱡᱟᱦᱟᱸ ᱵᱚᱸᱜᱟ ᱵᱩᱨᱩ, ᱦᱮᱸᱥᱮ, ᱡᱟᱦᱟᱸ ᱵᱷᱟᱜᱮ ᱫᱤᱠ ᱜᱮ ᱠᱟᱱᱟ, ᱢᱟᱱᱮ ᱵᱷᱟᱜᱮ ᱡᱟᱦᱟᱸ ᱡᱚ ᱵᱤᱞᱤ ᱠᱟᱱᱟ, ᱚᱱᱟ ᱦᱚᱸᱠᱚ ᱦᱟᱛᱟᱣᱟ, ᱥᱮ ᱡᱟᱦᱟᱸ ᱱᱟᱨᱠᱮᱞ ᱫᱟᱜ, ᱚᱱᱟ ᱦᱚᱸᱠᱚ ᱦᱟᱛᱟᱣᱟ, ᱡᱟᱦᱟᱸ ᱵᱚᱸᱜᱟ ᱵᱩᱨᱩ, ᱦᱮᱸᱥᱮ᱾ ᱛᱮᱦᱮᱧ ᱢᱟᱹᱱᱢᱤ ᱟᱵᱚ ᱦᱚᱸ ᱵᱷᱟᱜᱮ ᱛᱟᱦᱮᱱ ᱞᱟᱹᱜᱤᱫ ᱚᱠᱟ ᱞᱮᱠᱟ ᱵᱷᱟᱜᱮ ᱡᱚᱢ ᱧᱩ ᱢᱮᱱᱟᱜᱼᱟ, ᱵᱟᱹᱲᱤᱡ ᱡᱚᱢ ᱧᱩ ᱢᱮᱱᱟᱜᱼᱟ, ᱦᱮᱸᱥᱮ, ᱚᱠᱟ ᱞᱮᱠᱟ ᱵᱷᱟᱜᱮᱭᱟᱜ ᱵᱚᱱ ᱡᱚᱢ ᱧᱩᱭᱮᱫᱼᱟ, ᱱᱚᱣᱟ ᱦᱚᱸ ᱵᱚᱸᱜᱟ ᱵᱩᱨᱩ ᱫᱚᱠᱚ ᱦᱟᱛᱟᱣ ᱜᱮᱭᱟ᱾ ᱥᱮᱫᱟᱭ ᱟᱵᱚ ᱡᱩᱫᱤ ᱵᱚᱱ ᱩᱭᱦᱟᱹᱨ ᱟᱹᱪᱩᱨᱟ, ᱥᱮᱫᱟᱭ ᱵᱤᱨ ᱜᱟᱡᱟᱲ ᱛᱟᱦᱮᱸ ᱠᱟᱱᱟ, ᱵᱤᱨ ᱵᱩᱨᱩ ᱛᱟᱦᱮᱸ ᱠᱟᱱᱟ᱾ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱵᱚᱸᱜᱟ ᱵᱩᱨᱩ ᱦᱚᱲ ᱦᱚᱯᱚᱱ ᱠᱟᱱᱟ ᱵᱚᱱ᱾ ᱵᱤᱨ ᱵᱩᱨᱩ ᱡᱟᱦᱟᱸ ᱜᱮᱵᱚᱱ ᱥᱮᱸᱫᱽᱨᱟ ᱠᱟᱨᱠᱟ ᱟᱹᱜᱩ ᱠᱮ, ᱡᱟᱦᱟᱸ ᱜᱮ ᱡᱚ ᱵᱤᱞᱤ ᱠᱚᱵᱚᱱ ᱟᱹᱜᱩ ᱠᱮ, ᱡᱟᱦᱟᱸ ᱜᱮ ᱱᱟᱨᱠᱮᱞ ᱢᱤᱴᱷᱟᱹ ᱡᱟᱦᱟᱸ ᱜᱮᱵᱚᱱ ᱟᱹᱜᱩ ᱠᱮ, ᱢᱟᱲᱟᱝ ᱵᱚᱱ ᱵᱚᱸᱜᱟ ᱠᱮᱭᱟ᱾ ᱡᱚ ᱵᱤᱞᱤ ᱦᱚᱸ ᱢᱟᱲᱟᱝ ᱵᱚᱱ ᱵᱚᱸᱜᱟ ᱠᱮᱭᱟ, ᱛᱟᱨᱯᱚᱨᱮ ᱵᱚᱱ ᱡᱚᱢ ᱠᱮᱭᱟ, ᱡᱟᱛᱮ ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱟᱵᱚᱱ ᱢᱟ᱾ ᱟᱫᱚ ᱩᱱ ᱥᱮᱫᱟᱭ ᱠᱷᱚᱱᱟᱜ ᱜᱮ ᱱᱚᱣᱟ ᱠᱚᱫᱚ ᱦᱮᱡ ᱟᱹᱜᱩ ᱟᱠᱟᱱᱟ᱾ ᱦᱮᱸ ᱥᱮ? ᱡᱚ ᱵᱤᱞᱤ ᱦᱚᱸᱵᱚᱱ ᱵᱚᱸᱜᱟ ᱫᱟᱲᱮᱭᱟᱜᱼᱟ, ᱥᱮ ᱱᱟᱨᱠᱮᱞ ᱦᱚᱸᱵᱚᱱ ᱯᱚᱥᱟᱜ ᱫᱟᱲᱮᱭᱟᱜᱼᱟ᱾ ᱦᱮᱸ, ᱡᱟᱦᱟᱸ ᱟᱵᱚ ᱱᱚᱣᱟ ᱫᱚ ᱦᱟᱸᱜ ᱵᱟᱭ ᱵᱩᱵᱩᱞᱟ ᱥᱮ ᱵᱟᱝ ᱵᱟᱹᱲᱤᱡᱼᱟ᱾ ᱦᱮᱸ, ᱥᱮ ᱡᱚ ᱵᱤᱞᱤ ᱦᱚᱸ ᱚᱱᱟ ᱵᱟᱭ ᱵᱟᱹᱲᱤᱡᱼᱟ, ᱡᱷᱚᱛᱚ ᱜᱮᱵᱚᱱ ᱡᱚᱢ ᱫᱟᱲᱮᱭᱟᱜᱼᱟ᱾ ᱦᱮᱸ ᱥᱮ? ᱟᱫᱚ ᱱᱚᱣᱟ ᱫᱚ ᱫᱤᱠᱩ ᱯᱩᱥᱤ ᱦᱚᱸ ᱞᱟᱹᱭ ᱞᱮᱠᱷᱟᱱ ᱟᱵᱚ ᱴᱷᱮᱱ ᱠᱷᱚᱱᱟᱜ ᱠᱚ ᱧᱮᱞ ᱥᱮᱬᱟ ᱟᱠᱟᱫᱼᱟ᱾ ᱟᱵᱚ ᱫᱚ ᱡᱟᱦᱟᱱᱟᱜ ᱜᱮ ᱥᱮᱸᱫᱽᱨᱟ ᱠᱟᱨᱠᱟ ᱵᱚᱱ ᱪᱟᱞᱟᱜ, ᱡᱟᱦᱟᱱᱟᱜ ᱜᱮᱵᱚᱱ ᱟᱹᱜᱩᱭ, ᱥᱮ ᱯᱮᱲᱟ ᱯᱟᱹᱲᱦᱟᱹ ᱡᱟᱦᱟᱱᱟᱜ ᱜᱮᱠᱚ ᱟᱹᱜᱩᱭ, ᱢᱟᱲᱟᱝ ᱚᱲᱟᱜ ᱵᱷᱤᱛᱤᱨ ᱵᱚᱱ ᱵᱚᱸᱜᱟᱭᱟ, ᱛᱟᱨᱯᱚᱨᱮ ᱵᱚᱱ ᱡᱚᱢ ᱧᱩᱭᱟ᱾ ᱥᱮᱫᱟᱭ ᱫᱚ ᱡᱚᱠᱷᱚᱱ ᱜᱚᱴᱟ ᱜᱮ ᱵᱤᱨ ᱵᱩᱨᱩ ᱛᱟᱦᱮᱸ ᱠᱟᱱᱟ, ᱡᱟᱦᱟᱸ ᱡᱚ ᱵᱤᱞᱤ ᱠᱚ, ᱱᱟᱨᱠᱮᱞ ᱠᱚ, ᱡᱟᱦᱟᱸ ᱜᱮᱠᱚ ᱧᱟᱢ ᱟᱹᱜᱩ ᱠᱮᱭᱟ, ᱟᱹᱜᱩ ᱠᱟᱛᱮ ᱢᱟᱲᱟᱝ ᱠᱚ ᱵᱚᱸᱜᱟ ᱠᱮᱭᱟ, ᱛᱟᱨᱯᱚᱨᱮ ᱠᱚ ᱡᱚᱢ ᱧᱩ ᱠᱮᱭᱟ᱾ ᱦᱮᱸ ᱥᱮ? ᱦᱳᱭ, ᱟᱫᱚ ᱠᱟᱛᱷᱟ ᱦᱩᱭᱩᱜ ᱠᱟᱱᱟ, ᱛᱮᱦᱮᱧ ᱡᱟᱦᱟᱸ ᱞᱮᱠᱟ ᱫᱤᱥᱚᱢ ᱯᱟᱠᱟᱲ ᱠᱷᱚᱱ ᱟᱵᱮᱱᱟᱜ ᱵᱟᱲᱟᱭ ᱨᱮ ᱱᱚᱣᱟ ᱡᱟᱦᱮᱨ ᱜᱟᱲ ᱨᱮᱱᱟᱜ ᱛᱷᱩᱢ ᱫᱟᱲᱮ ᱫᱤᱥᱚᱢ ᱨᱮᱱᱟᱜ ᱚᱠᱟ ᱚᱠᱟ ᱠᱳণ ᱦᱟᱹᱵᱤᱡ ᱥᱮᱴᱮᱨ ᱟᱠᱟᱱ ᱛᱮ, ᱱᱚᱣᱟ ᱫᱤᱥᱚᱢ ᱡᱟᱠᱟᱛ ᱨᱮᱱ ᱦᱚᱲ ᱚᱠᱟ ᱚᱠᱟ ᱡᱟᱭᱜᱟ ᱨᱮᱱ ᱠᱚ ᱥᱮᱴᱮᱨ ᱟᱠᱟᱱᱟ ᱟᱵᱮᱱᱟᱜ ᱵᱟᱲᱟᱭ ᱨᱮ? ᱛᱮᱦᱮᱧ ᱫᱚ ᱟᱹᱰᱤ ᱡᱷᱟᱹᱞ ᱡᱷᱟᱹᱞ ᱠᱷᱚᱱᱟᱜ ᱠᱚ ᱦᱮᱡ ᱟᱠᱟᱱᱟ᱾ ᱵᱟᱸᱠᱩᱲᱟ, ᱥᱟᱨᱮᱝᱜᱟ, ᱛᱟᱨᱯᱚᱨᱮ ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱩᱲᱤᱥᱥᱟ ᱠᱷᱚᱱᱟᱜ ᱦᱚᱸᱠᱚ ᱦᱮᱡ ᱟᱠᱟᱱᱟ᱾ ᱩᱲᱤᱥᱥᱟ ᱫᱚ ᱟᱹᱰᱤ ᱟᱹᱰᱤ ᱡᱟᱭᱜᱟ ᱠᱷᱚᱱᱟᱜ ᱠᱚ ᱦᱮᱡ ᱟᱠᱟᱱᱟ, ᱡᱷᱟᱲᱠᱷᱚᱸᱰ ᱠᱷᱚᱱᱟᱜ ᱠᱚ ᱦᱮᱡ ᱟᱠᱟᱱᱟ, ᱟᱹᱰᱤ ᱡᱷᱟᱹᱞ ᱡᱷᱟᱹᱞ ᱠᱷᱚᱱᱟᱜ ᱠᱚ ᱦᱮᱡ ᱟᱠᱟᱱᱟ᱾ ᱦᱮᱸ, ᱡᱟᱦᱟᱸᱭᱟᱜ ᱢᱚᱱᱮ ᱥᱚᱛ ᱩᱭᱦᱟᱹᱨ, ᱦᱮᱸ, ᱡᱮ ᱵᱷᱟᱵᱽ ᱚᱭᱫᱟᱨᱮ ᱫᱚᱦᱚ ᱞᱮᱫᱼᱟ, ᱦᱮᱸ, ᱡᱷᱚᱛᱚ ᱦᱚᱲ ᱯᱩᱨᱟᱹ ᱠᱚ ᱵᱚᱛᱚᱨ ᱪᱟᱵᱟ ᱞᱮᱱᱟ, ᱱᱚᱰᱮᱱ ᱠᱚ ᱡᱟᱦᱟᱸ ᱠᱚᱢᱤᱴᱤ ᱠᱚ ᱦᱚᱲ ᱠᱚ, ᱡᱮ ᱵᱚᱸᱜᱟ ᱫᱟᱲᱮ ᱵᱟᱹᱱᱩᱜᱼᱟ, ᱯᱟᱪᱮᱫ ᱦᱚᱭ ᱫᱟᱜ ᱛᱮ ᱡᱷᱚᱛᱚ ᱪᱟᱵᱟᱭ ᱛᱟᱵᱚᱱᱟ, ᱞᱚᱱᱰᱚ ᱯᱷᱚᱱᱰᱚᱭ ᱛᱟᱵᱚᱱᱟ᱾ ᱮᱵᱚᱝ ᱢᱤᱰᱤᱭᱟ ᱨᱮ ᱥᱮ ᱱᱤᱭᱩᱡᱽ ᱨᱮ ᱮᱢᱚᱱ ᱠᱚ ᱧᱮᱞ ᱟᱠᱟᱫᱼᱟ, ᱡᱷᱚᱛᱚ ᱠᱚ ᱵᱚᱛᱚᱨ ᱪᱟᱵᱟ ᱞᱮᱱᱟ᱾ ᱢᱮᱱᱠᱷᱟᱱ ᱟᱞᱮᱭᱟᱜ ᱯᱟᱹᱛᱭᱟᱹᱣ ᱛᱟᱦᱮᱸ ᱠᱟᱱᱟ, ᱵᱚᱸᱜᱟ ᱵᱩᱨᱩ ᱠᱚ ᱴᱮᱠᱟᱣ ᱫᱟᱨᱟᱢ ᱜᱮᱭᱟ, ᱟᱨ ᱛᱮᱦᱮᱧ ᱠᱚ ᱴᱮᱠᱟᱣ ᱫᱟᱨᱟᱢ ᱠᱮᱫ ᱜᱮᱭᱟ᱾ ᱦᱮᱸ ᱥᱮ? ᱡᱟᱦᱟᱸ ᱵᱚᱛᱚᱨ ᱪᱟᱵᱟ ᱞᱮᱱᱟ ᱠᱚ ᱢᱟᱹᱱᱢᱤ, ᱫᱚᱢᱮ ᱦᱚᱭ ᱫᱟᱜᱟᱭ, ᱫᱚᱢᱮ ᱤᱡᱮᱭᱟᱭ, ᱱᱚᱣᱟ ᱵᱚᱸᱜᱟ ᱵᱩᱨᱩ ᱟᱴᱠᱟᱣᱟᱭ, ᱵᱟᱝ ᱦᱩᱭᱩᱜᱼᱟ᱾ ᱟᱨ ᱟᱞᱮᱭᱟᱜ ᱯᱟᱹᱛᱭᱟᱹᱣ ᱛᱟᱦᱮᱸ ᱠᱟᱱᱟ, ᱦᱩᱭᱩᱜ ᱜᱮᱭᱟ, ᱵᱚᱸᱜᱟ ᱵᱩᱨᱩ ᱠᱚ ᱴᱮᱠᱟᱣ ᱫᱟᱨᱟᱢ ᱜᱮᱭᱟ᱾ ᱟᱨ ᱱᱚᱣᱟ ᱨᱮᱱᱟᱜ ᱡᱚᱞ ᱡᱚᱱᱛᱚ ᱯᱨᱚᱢᱟᱱ ᱱᱚᱜᱼᱚᱭ ᱠᱟᱱᱟ᱾ ᱡᱟᱦᱟᱸ ᱢᱤᱰᱤᱭᱟ ᱨᱮᱦᱚᱸ ᱠᱚ ᱞᱟᱹᱭ ᱞᱮᱫ, ᱛᱮᱦᱮᱧ ᱦᱚᱸ ᱫᱚᱢᱮ ᱡᱟᱹᱯᱩᱫ ᱠᱮᱭᱟᱭ, ᱦᱚᱞᱟ ᱠᱷᱚᱱᱟᱜ ᱡᱟᱹᱯᱩᱫ ᱠᱮᱭᱟᱭ, ᱢᱟᱦᱫᱮᱨ ᱠᱷᱚᱱᱟᱜ ᱡᱟᱹᱯᱩᱫ ᱠᱮᱭᱟᱭ, ᱥᱮ ᱛᱮᱦᱮᱧ ᱦᱚᱸ ᱫᱚᱢᱮ ᱡᱟᱹᱯᱩᱫ ᱠᱮᱭᱟᱭ, ᱢᱮᱱᱠᱷᱟᱱ ᱱᱚᱛᱮ ᱫᱚ ᱚᱱᱠᱟ ᱡᱟᱹᱯᱩᱫ ᱫᱚ ᱵᱟᱝ ᱦᱩᱭ ᱟᱠᱟᱱ ᱜᱮᱭᱟ᱾ ᱦᱮᱸ ᱥᱮ? ᱛᱚ ᱡᱟᱭᱦᱳᱠ, ᱟᱸᱡᱚᱢ ᱥᱟᱹᱛ ᱠᱮᱜᱼᱟ ᱵᱚᱱ᱾ ᱟᱪᱪᱷᱟ, ᱱᱚᱰᱮ ᱢᱤᱫᱴᱮᱱ ᱟᱵᱚᱨᱮᱱ ᱦᱩᱰᱤᱧ ᱱᱟᱭᱠᱮ ᱦᱚᱸ ᱢᱮᱱᱟᱭ ᱛᱟᱵᱚᱱᱟ᱾ ᱟᱪᱪᱷᱟ, ᱱᱟᱭᱠᱮ ᱵᱟᱵᱟ, ᱟᱵᱮᱱᱟᱜ ᱢᱚᱪᱟᱛᱮ ᱢᱤᱫ ᱵᱟᱨ ᱟᱲᱟᱝ ᱡᱟᱦᱟᱱᱟᱜ ᱜᱮ ᱛᱮᱦᱮᱧᱟᱜ ᱫᱤᱱ ᱵᱟᱵᱚᱫ ᱛᱮ᱾ ᱦᱮᱸ, ᱡᱚᱦᱟᱨ ᱜᱮ᱾ ᱟᱹᱞᱤᱧ ᱜᱮ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱦᱩᱰᱤᱧ ᱱᱟᱭᱠᱮ᱾ ᱦᱩᱰᱤᱧ ᱱᱟᱭᱠᱮ ᱫᱚ ᱱᱤᱭᱟᱹ ᱠᱷᱟᱹᱛᱤᱨ ᱜᱮ ᱡᱮ ᱢᱟᱨᱟᱝ ᱱᱟᱭᱠᱮ ᱥᱩᱨ ᱨᱮ ᱟᱹᱞᱤᱧ ᱞᱤᱧ ᱛᱟᱦᱮᱸ ᱫᱟᱲᱮᱭᱟᱜᱼᱟ, ᱥᱚᱵ ᱥᱚᱢᱚᱭ ᱟᱭᱟᱜ ᱜᱚᱲᱚ ᱞᱤᱧ ᱮᱢ ᱫᱟᱲᱮᱭᱟᱭᱟ, ᱦᱮᱸ ᱥᱮ᱾ ᱛᱮᱦᱮᱧ ᱟᱵᱚ ᱥᱟᱱᱛᱟᱲ ᱥᱚᱢᱟᱡᱽ ᱨᱮ ᱚᱱᱠᱟ ᱦᱩᱰᱤᱧ ᱢᱟᱨᱟᱝ ᱵᱟᱹᱱᱩᱜ ᱨᱮᱦᱚᱸ, ᱢᱮᱱᱠᱷᱟᱱ ᱟᱵᱚᱣᱟᱜ ᱠᱟᱹᱢᱤ ᱫᱚ ᱥᱚᱢᱟᱱ ᱜᱮᱭᱟ᱾ ᱡᱷᱚᱛᱚ ᱜᱮ ᱱᱟᱭᱠᱮ ᱦᱚᱯᱚᱱ ᱠᱟᱱᱟ ᱵᱚᱱ, ᱢᱟᱹᱡᱷᱤ ᱦᱚᱯᱚᱱ ᱠᱟᱱᱟ ᱵᱚᱱ᱾ ᱟᱹᱞᱤᱧ ᱛᱮᱦᱮᱧᱟᱜ ᱫᱤᱱ ᱨᱮᱫᱚ ᱱᱚᱣᱟ ᱜᱮᱞᱤᱧ ᱞᱟᱹᱭᱟ, ᱛᱮᱦᱮᱧ ᱠᱟᱹᱢᱤ ᱦᱚᱸ ᱟᱢᱫᱟ ᱛᱟᱦᱮᱸ ᱠᱟᱱᱟ᱾ ᱛᱮᱦᱮᱧ ᱫᱤᱥᱚᱢ ᱫᱤᱥᱚᱢ ᱟᱹᱰᱤ ᱥᱟᱺᱜᱤᱧ ᱠᱷᱚᱱ ᱦᱚᱸ ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮᱠᱚ ᱦᱮᱡ ᱥᱮᱴᱮᱨ ᱮᱱ ᱛᱟᱵᱚᱱᱟ, ᱡᱟᱦᱟᱸ ᱢᱟᱱᱣᱟ ᱠᱚ, ᱡᱟᱦᱟᱸ ᱡᱤᱣᱤ ᱡᱟᱞᱟ ᱱᱚᱰᱮ ᱠᱚ ᱦᱮᱡ ᱟᱠᱟᱱᱟ, ᱠᱚᱥᱴᱚ ᱫᱩᱠ ᱦᱟᱨᱠᱮᱛ ᱠᱚ ᱥᱚᱫᱚᱨ ᱟᱠᱟᱫᱼᱟ, ᱵᱚᱸᱜᱟ ᱵᱩᱨᱩ ᱴᱷᱮᱱ ᱠᱚ ᱨᱟᱜ ᱦᱚᱢᱚᱨ ᱟᱠᱟᱫᱼᱟ, ᱛᱮᱦᱮᱧ ᱯᱷᱚᱞᱟᱯᱷᱚᱞ ᱠᱚ ᱧᱟᱢ ᱟᱠᱟᱫᱼᱟ ᱥᱮ ᱨᱮᱡᱟᱞᱴ ᱠᱚ ᱧᱟᱢ ᱟᱠᱟᱫᱼᱟ, ᱱᱟᱯᱟᱭ ᱢᱮᱱᱟᱜ ᱠᱚᱣᱟ ᱜᱷᱟᱨᱚᱸᱡᱽ ᱥᱚᱝᱥᱟᱨ ᱨᱮ᱾ ᱚᱱᱟ ᱤᱫᱤ ᱠᱟᱛᱮ ᱜᱮ ᱡᱟᱦᱟᱸ ᱵᱚᱸᱜᱟ ᱵᱩᱨᱩ ᱠᱚᱛᱮ ᱡᱚ ᱵᱤᱞᱤ ᱵᱚᱸᱜᱟ ᱵᱩᱨᱩ ᱠᱚ ᱮᱢ ᱮᱫᱟ, ᱦᱤᱡᱩᱜ ᱠᱟᱱᱟ ᱠᱚ᱾ ᱟᱹᱞᱤᱧ ᱦᱩᱰᱤᱧ ᱱᱟᱭᱠᱮ ᱦᱩᱭ ᱠᱟᱛᱮ ᱱᱚᱣᱟ ᱜᱮᱞᱤᱧ ᱞᱟᱹᱭᱟ, ᱱᱚᱣᱟ ᱜᱮᱞᱤᱧ ᱱᱮᱦᱚᱨᱚᱜᱼᱟ ᱫᱤᱥᱚᱢ ᱢᱟᱹᱱᱢᱤ ᱴᱷᱮᱱ, ᱛᱮᱦᱮᱧ ᱟᱯᱮ ᱦᱚᱸ ᱵᱩᱜᱤ ᱵᱟᱹᱲᱤᱡ ᱵᱟᱲᱟᱭ ᱯᱮ, ᱵᱩᱜᱤ ᱵᱟᱹᱲᱤᱡ ᱩᱨᱩᱢ ᱨᱮᱱᱟᱜ ᱪᱮᱥᱴᱟᱭ ᱛᱟᱵᱚᱱ ᱯᱮ᱾ ᱛᱮᱦᱮᱧ ᱡᱩᱫᱤ ᱵᱟᱯᱮ ᱩᱨᱩᱢ ᱫᱟᱲᱮᱭᱟᱜ ᱠᱟᱱ ᱠᱷᱟᱱ ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮ ᱦᱤᱡᱩᱜ ᱯᱮ, ᱱᱚᱰᱮ ᱵᱚᱸᱜᱟ ᱵᱩᱨᱩ ᱥᱟᱞᱟᱜ ᱨᱚᱯᱚᱲ ᱯᱮ, ᱵᱟᱲᱟᱭ ᱯᱮ, ᱵᱩᱜᱤ ᱵᱟᱹᱲᱤᱡ ᱱᱟᱯᱟᱭ ᱛᱮ ᱛᱟᱦᱮᱱ ᱯᱮ᱾ ᱟᱹᱰᱤ ᱵᱮᱥ, ᱟᱹᱰᱤ ᱱᱟᱯᱟᱭ ᱠᱟᱛᱷᱟ ᱠᱚ, ᱟᱹᱰᱤ ᱱᱟᱯᱟᱭ ᱥᱟᱸᱫᱮᱥ ᱠᱚᱭ ᱥᱚᱫᱚᱨᱟᱫ ᱵᱚᱱᱟ᱾ ᱟᱪᱪᱷᱟ, ᱱᱚᱰᱮ ᱟᱨᱚ ᱠᱟᱹᱢᱤᱭᱟᱹ ᱠᱚ ᱛᱷᱚᱲᱟ ᱢᱮᱱᱟᱜ ᱠᱚᱣᱟ ᱵᱟᱦᱟ ᱜᱟᱲ ᱨᱮᱱ᱾ ᱟᱪᱪᱷᱟ ᱜᱚᱢᱠᱮ, ᱢᱟᱥᱮ ᱟᱵᱮᱱᱟᱜ ᱩᱯᱨᱩᱢ ᱟᱨ ᱛᱮᱦᱮᱧᱟᱜ ᱵᱟᱵᱚᱫ ᱛᱮ ᱢᱤᱫ ᱵᱟᱨ ᱠᱟᱛᱷᱟ᱾ ᱫᱤᱥᱚᱢ ᱛᱟᱞᱟᱨᱮ ᱱᱚᱣᱟ ᱵᱟᱦᱟ ᱜᱟᱲ ᱨᱮᱱᱟᱜ ᱡᱟᱦᱟᱸ ᱠᱟᱹᱢᱤ ᱠᱟᱹᱥᱱᱤ ᱟᱹᱰᱤ ᱛᱮᱫ ᱜᱮ ᱡᱷᱟᱞᱠᱟᱜ ᱠᱟᱱᱟ ᱥᱳᱥᱟᱞ ᱢᱤᱰᱤᱭᱟ ᱨᱮ, ᱟᱹᱰᱤ ᱜᱟᱱ ᱦᱚᱲ ᱱᱚᱰᱮ ᱠᱚ ᱦᱤᱡᱩᱜ ᱠᱟᱱᱟ ᱟᱠᱚᱣᱟᱜ ᱡᱤᱣᱤ ᱡᱟᱞᱟᱛᱮ᱾ ᱟᱫᱚ ᱛᱮᱦᱮᱧᱟᱜ ᱫᱤᱱ ᱨᱮ ᱱᱚᱜᱼᱚᱭ ᱡᱟᱦᱟᱸ ᱠᱟᱹᱢᱤ ᱦᱚᱨᱟ ᱯᱮ ᱥᱟᱹᱛ ᱥᱟᱯᱲᱟᱣ ᱠᱮᱜᱼᱟ, ᱱᱚᱣᱟ ᱠᱚ ᱵᱤᱥᱚᱭ ᱛᱮ ᱟᱵᱮᱱᱟᱜ ᱚᱱᱛᱚᱨ ᱡᱟᱯᱟᱜ ᱢᱚᱱᱮ ᱠᱟᱛᱷᱟ ᱠᱷᱚᱱ ᱢᱤᱫ ᱵᱟᱨ ᱠᱟᱛᱷᱟ ᱥᱟᱸᱫᱮᱥ ᱥᱟᱱᱟᱢ ᱫᱤᱥᱚᱢ ᱦᱚᱲ ᱛᱟᱞᱟᱨᱮ ᱛᱟᱨᱥᱮ ᱵᱮᱱ᱾ ᱡᱚᱦᱟᱨ ᱜᱮ᱾ ᱟᱹᱞᱤᱧ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱤᱫ ᱠᱟᱹᱢᱤᱭᱟᱹ ᱠᱟᱱᱟᱞᱤᱧ᱾ ᱟᱹᱞᱤᱧᱟᱜ ᱧᱩᱛᱩᱢ ᱞᱚᱠᱷᱚᱱ ᱦᱮᱢᱵᱨᱚᱢ᱾ ᱛᱮᱦᱮᱧ ᱢᱟᱜᱽ ᱵᱚᱸᱜᱟ ᱠᱩᱱᱟᱹᱢᱤ, ᱴᱷᱤᱠ ᱜᱮᱭᱟ᱾ ᱟᱨ ᱵᱤᱫᱩ ᱵᱟᱵᱟ ᱪᱟᱸᱫᱟᱱ ᱟᱭᱳᱣᱟᱜ ᱵᱚᱸᱜᱟ ᱵᱩᱨᱩ, ᱚᱱᱚᱞ ᱵᱚᱸᱜᱟ, ᱴᱷᱤᱠ ᱜᱮᱭᱟ᱾ ᱚᱱᱟ ᱥᱟᱶᱛᱮ ᱟᱨᱦᱚᱸ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱩᱱᱠᱩᱣᱟᱜ ᱦᱚᱸ ᱵᱚᱸᱜᱟ ᱵᱩᱨᱩ ᱮᱢ ᱦᱩᱭ ᱠᱟᱱᱟ᱾ ᱟᱨ ᱱᱚᱣᱟ ᱜᱮᱞᱤᱧ ᱞᱟᱹᱭᱟ, ᱡᱟᱦᱟᱸ ᱜᱮ ᱫᱤᱥᱚᱢ ᱟᱵᱚ ᱠᱷᱮᱨᱣᱟᱞ ᱢᱟᱹᱱᱢᱤ ᱡᱟᱦᱟᱸ ᱜᱮ ᱫᱩᱠ ᱦᱟᱨᱠᱮᱛ ᱨᱮ ᱢᱮᱱᱟᱜ ᱠᱚᱣᱟ, ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮ ᱡᱮᱢᱚᱱ ᱠᱚ ᱥᱚᱦᱚᱨ ᱥᱮᱴᱮᱨᱚᱜ ᱢᱟ ᱟᱨ ᱱᱚᱣᱟ ᱫᱩᱠ ᱦᱟᱨᱠᱮᱛ ᱟᱵᱚᱨᱮᱱ ᱵᱚᱸᱜᱟ ᱵᱩᱨᱩ ᱴᱷᱮᱱ ᱠᱚ ᱞᱟᱹᱭ ᱥᱚᱫᱚᱨ ᱢᱟ ᱟᱨ ᱱᱟᱭ ᱵᱟᱲᱮ ᱱᱟᱯᱟᱭ ᱵᱟᱲᱮ ᱛᱮᱠᱚ ᱛᱟᱦᱮᱸ ᱠᱚᱜ ᱢᱟ, ᱚᱱᱟ ᱜᱮᱞᱤᱧ ᱞᱟᱹᱭᱟ᱾ ᱛᱮᱦᱮᱧᱟᱜ ᱯᱨᱳᱜᱨᱟᱢ ᱪᱮᱫ ᱠᱚ ᱥᱟᱯᱲᱟᱣ ᱟᱠᱟᱱᱟ? ᱦᱳᱭ, ᱚᱱᱟ ᱥᱮᱛᱟᱜ ᱠᱷᱚᱱᱟᱜ ᱜᱟᱯᱟ ᱫᱷᱟᱹᱵᱤᱡ ᱛᱮ ᱪᱮᱫ ᱠᱚ ᱯᱨᱳᱜᱨᱟᱢ ᱢᱮᱱᱟᱜ ᱟᱠᱟᱫᱟ? ᱥᱮᱛᱟᱜ ᱠᱷᱚᱱᱟᱜ ᱟᱞᱮᱭᱟᱜ ᱚᱱᱟ ᱵᱚᱸᱜᱟ ᱵᱩᱨᱩ ᱠᱟᱹᱢᱤ ᱦᱚᱨᱟ ᱮᱛᱚᱦᱚᱵ ᱠᱟᱛᱮ ᱱᱚᱜᱼᱚᱭ ᱱᱤᱛᱚᱜ ᱢᱩᱪᱟᱹᱫ ᱮᱱᱟ᱾ ᱚᱱᱟ ᱥᱟᱶᱛᱮ ᱞᱟᱜᱽᱲᱮ ᱮᱱᱮᱡ ᱦᱚᱸ ᱥᱟᱯᱲᱟᱣ ᱦᱩᱭ ᱠᱟᱱᱟ, ᱚᱱᱟ ᱦᱚᱸ ᱪᱟᱹᱞᱩᱜ ᱠᱟᱱ ᱜᱮᱭᱟ᱾ ᱚᱱᱟ ᱯᱚᱨᱮ ᱧᱤᱫᱟᱹ ᱟᱸᱜᱟ ᱞᱟᱹᱜᱤᱫ ᱢᱤᱫ ᱴᱷᱮᱱ ᱢᱟᱱᱮ ᱢᱤᱫ ᱚᱲᱟᱜ ᱨᱮᱱ ᱦᱚᱲ ᱞᱮᱠᱟ ᱫᱩᱲᱩᱵ ᱠᱟᱛᱮ ᱢᱤᱫᱴᱤᱡ ᱵᱷᱟᱜᱮ ᱡᱟᱛᱨᱟ, ᱥᱚᱢᱟᱡᱽ ᱢᱩᱞᱚᱠ ᱡᱟᱛᱨᱟ ᱥᱟᱯᱲᱟᱣ ᱦᱩᱭ ᱠᱟᱱᱟ᱾ ᱦᱟᱹᱠᱩ ᱪᱩᱯᱤ ᱨᱮ ᱜᱷᱩᱱᱩᱨ, ᱤᱥᱥᱚᱨ ᱥᱚᱨᱮᱱ, ᱫᱟᱸᱜᱤ ᱟᱥᱟᱲ ᱚᱯᱮᱨᱟ, ᱚᱱᱟ ᱠᱚᱜᱮ ᱥᱟᱯᱲᱟᱣ ᱦᱩᱭ ᱠᱟᱱᱟ᱾ ᱛᱚ ᱴᱷᱤᱠ ᱜᱮᱭᱟ, ᱟᱭᱢᱟ ᱥᱟᱨᱦᱟᱣ ᱥᱟᱱᱟᱢ ᱫᱤᱥᱚᱢ ᱨᱮᱱ ᱦᱚᱲ, ᱥᱟᱱᱟᱢ ᱡᱮᱜᱮᱛ ᱡᱟᱠᱟᱛ ᱨᱮᱱ ᱦᱚᱲ ᱡᱟᱦᱟᱸ ᱠᱚᱬ ᱨᱮᱜᱮ ᱢᱮᱱᱟᱜ ᱠᱚᱣᱟ, ᱛᱮᱦᱮᱧ ᱱᱚᱰᱮ ᱡᱟᱦᱟᱸ ᱛᱤᱱᱟᱹᱜ ᱟᱠᱚᱣᱟᱜ ᱫᱩᱠ ᱦᱟᱨᱠᱮᱛ ᱡᱟᱦᱟᱸ ᱞᱮᱠᱟ ᱦᱩᱭᱩᱜ ᱠᱟᱱᱟ, ᱱᱚᱰᱮ ᱦᱤᱡᱩᱜ ᱠᱟᱱᱟ ᱠᱚ, ᱚᱱᱛᱚᱨ ᱪᱟᱵᱟ ᱢᱚᱱᱮ ᱠᱟᱛᱷᱟ ᱠᱚ ᱥᱚᱫᱚᱨᱮᱜᱼᱟ ᱟᱨ ᱟᱠᱚᱣᱟᱜ ᱡᱤᱣᱤ ᱡᱟᱞᱟ ᱢᱮᱴᱟᱜ ᱠᱟᱱ ᱛᱟᱠᱚᱣᱟ, ᱥᱟᱹᱨᱤᱜᱮ ᱱᱟᱯᱟᱭ ᱨᱮ ᱵᱩᱜᱤ ᱨᱮᱠᱚ ᱛᱟᱦᱮᱱ ᱠᱟᱱᱟ ᱢᱮᱱᱛᱮ ᱱᱚᱰᱮ ᱱᱟᱭᱠᱮ ᱵᱟᱵᱟᱭ ᱞᱟᱹᱭ ᱥᱟᱹᱛ ᱠᱮᱜᱼᱟ᱾ ᱱᱤᱛᱚᱜ ᱯᱚᱡᱤᱥᱚᱱ ᱨᱮ ᱡᱟᱦᱟᱸ ᱞᱮᱠᱟ ᱵᱟᱦᱟ ᱜᱟᱲᱮ ᱠᱟᱹᱢᱤ ᱠᱟᱱᱟ, ᱱᱚᱣᱟ ᱞᱟᱹᱜᱤᱫ ᱥᱟᱱᱟᱢ ᱫᱤᱥᱚᱢ ᱦᱚᱲ ᱱᱚᱰᱮ ᱵᱚᱱ ᱦᱤᱡᱩᱜ ᱢᱟ ᱟᱨ ᱵᱚᱱ ᱧᱮᱞ ᱥᱟᱸᱜᱮ ᱢᱟ ᱟᱨ ᱥᱟᱱᱟᱢ ᱫᱤᱥᱚᱢ ᱨᱮ ᱱᱚᱣᱟ ᱪᱚᱨᱪᱟᱜ ᱢᱟ ᱵᱟᱲᱮ᱾ ᱟᱨ ᱵᱟᱦᱟ ᱜᱟᱲ ᱨᱮᱱᱟᱜ ᱱᱚᱣᱟ ᱱᱤᱛᱚᱜ ᱡᱟᱦᱟᱸ ᱯᱚᱨᱤᱥᱛᱷᱤᱛᱤ, ᱱᱚᱣᱟ ᱡᱮᱢᱚᱱ ᱟᱨᱚ ᱥᱟᱺᱜᱤᱧ ᱥᱮᱱ ᱥᱮ ᱦᱟᱯᱮᱱ ᱫᱤᱱ ᱦᱚᱸ ᱱᱚᱝᱠᱟ ᱜᱮ ᱥᱟᱸᱜᱮ ᱥᱟᱱᱛᱟᱲ ᱦᱮᱡ ᱠᱟᱛᱮ ᱱᱚᱰᱮ ᱢᱤᱫᱴᱮᱱ ᱡᱩᱢᱤᱫ ᱨᱮᱱᱟᱜ ᱛᱮᱨᱚᱢ ᱞᱮᱠᱟ ᱡᱩᱢᱤᱫ ᱥᱚᱵ ᱥᱚᱢᱚᱭ ᱜᱮ ᱟᱵᱚᱨᱮᱱ ᱢᱟᱨᱟᱝ ᱱᱟᱭᱠᱮ ᱞᱟᱹᱭ ᱛᱟᱵᱚᱱᱟ ᱡᱮ ᱱᱚᱰᱮ ᱦᱮᱡ ᱠᱟᱛᱮ ᱛᱮᱨᱚᱢ ᱞᱮᱠᱟ ᱵᱚᱱ ᱡᱩᱢᱤᱫᱚᱜ ᱢᱟ᱾ ᱟᱨ ᱱᱚᱰᱮᱱᱟᱜ ᱡᱟᱦᱟᱸ ᱥᱟᱸᱫᱮᱥ ᱩᱪᱷᱟᱹᱱᱚᱜ ᱠᱟᱱᱟ, ᱱᱚᱰᱮ ᱫᱚ ᱦᱟᱸᱜ ᱛᱮᱨᱚᱢ ᱞᱮᱠᱟ ᱡᱩᱢᱤᱫ ᱨᱮᱱᱟᱜ ᱠᱟᱛᱷᱟ ᱜᱮ ᱞᱟᱹᱭ ᱠᱟᱜ ᱛᱟᱵᱚᱱᱟ ᱜᱚᱢᱠᱮ ᱠᱚ᱾ ᱟᱫᱚ ᱟᱥᱚᱞ ᱠᱟᱛᱷᱟ ᱱᱚᱣᱟ ᱠᱟᱱᱟ, ᱯᱷᱟᱥᱴ, ᱟᱵᱚᱣᱟᱜ ᱡᱟᱦᱟᱸ ᱛᱤᱱᱟᱹᱜ ᱡᱮᱜᱮᱛ ᱡᱟᱠᱟᱛ ᱨᱮ, ᱡᱟᱦᱟᱸ ᱛᱤᱱᱟᱹᱜ ᱥᱟᱱᱛᱟᱲ ᱥᱟᱶᱛᱟ ᱨᱮ ᱱᱤᱛᱚᱜ ᱫᱷᱟᱹᱵᱤᱡ ᱥᱟᱶᱛᱟ ᱮᱵᱷᱮᱱ ᱚᱸᱰᱮ ᱟᱹᱣᱨᱤ ᱛᱤᱭᱟᱹᱜᱟ, ᱟᱹᱣᱨᱤ ᱥᱮᱴᱮᱨᱚᱜᱼᱟ, ᱦᱮᱸ ᱜᱮᱪᱚᱝ ᱵᱟᱝ ᱜᱮᱪᱚᱝ᱾ ᱡᱟᱦᱟᱸ ᱞᱮᱠᱟ ᱟᱵᱚ ᱵᱚᱱ ᱧᱮᱞ ᱟᱠᱟᱫᱼᱟ ᱡᱮ ᱡᱟᱦᱟᱸ ᱞᱮᱠᱟ ᱯᱨᱟᱠᱨᱤᱛᱤᱠ ᱯᱩᱡᱟᱹᱨᱤ ᱦᱚᱲ ᱠᱟᱱᱟ ᱵᱚᱱ, ᱫᱷᱤᱨᱤ ᱫᱟᱨᱮ ᱨᱮᱵᱚᱱ ᱵᱚᱸᱜᱟ ᱵᱩᱨᱩᱜᱼᱟ, ᱢᱮᱱᱠᱷᱟᱱ ᱚᱸᱰᱮᱱ ᱠᱚ ᱡᱟᱦᱟᱸ ᱛᱤᱱᱟᱹᱜ ᱵᱚᱸᱜᱟ ᱵᱩᱨᱩ, ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱨᱮᱱ ᱡᱟᱦᱟᱸ ᱛᱤᱱᱟᱹᱜ ᱥᱟᱯᱟᱵ ᱠᱚ, ᱢᱟᱱᱮ ᱥᱟᱯᱟᱵ ᱫᱚ ᱵᱟᱝ, ᱥᱚᱨᱤ, ᱡᱟᱦᱟᱸᱭ ᱠᱚ ᱵᱟᱦᱚᱱ ᱠᱚ ᱱᱤᱛ ᱫᱷᱟᱹᱵᱤᱡ ᱟᱹᱣᱨᱤ ᱠᱚ ᱥᱚᱫᱚᱨ ᱟᱠᱟᱱᱟ᱾ ᱤᱧᱟᱹᱜ ᱵᱟᱲᱟᱭ ᱞᱮᱠᱟᱛᱮ ᱡᱟᱹᱱᱤᱡ ᱥᱟᱱᱟᱢ ᱫᱤᱥᱚᱢ ᱦᱚᱲ ᱦᱚᱸᱵᱚᱱ ᱵᱟᱲᱟᱭ ᱜᱮᱭᱟ, ᱛᱩᱱᱠᱷᱤ ᱛᱚᱞᱟᱥᱮᱫ ᱜᱮᱭᱟᱵᱚᱱ ᱥᱟᱱᱟᱢ ᱫᱤᱥᱚᱢ ᱨᱮᱱᱟᱜ ᱠᱟᱛᱷᱟ, ᱢᱮᱱᱠᱷᱟᱱ ᱚᱠᱟ ᱨᱮᱦᱚᱸ ᱡᱟᱹᱱᱤᱡ ᱵᱟᱵᱚᱱ ᱧᱮᱞ ᱟᱠᱟᱫᱼᱟ᱾ ᱱᱚᱰᱮ ᱜᱮ ᱯᱩᱭᱞᱩ ᱯᱷᱟᱥᱴ ᱛᱮᱦᱮᱧᱟᱜ ᱫᱤᱱ ᱨᱮ ᱱᱚᱰᱮᱱᱤᱡ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱥᱟᱶᱛᱮ ᱵᱤᱫᱩ ᱪᱟᱸᱫᱟᱱ ᱚᱞ ᱵᱚᱸᱜᱟ, ᱚᱱᱚᱞ ᱵᱚᱸᱜᱟ, ᱜᱩᱱ ᱵᱤᱨᱫᱟᱹ ᱪᱟᱪᱟᱞ ᱵᱚᱸᱜᱟ ᱛᱷᱩᱢ ᱫᱟᱲᱮ ᱛᱮ ᱱᱩᱠᱩ ᱵᱟᱦᱚᱱ ᱠᱚ ᱡᱟᱹᱱᱤᱡ ᱮ ᱥᱚᱫᱚᱨ ᱠᱮᱫ ᱠᱚ ᱛᱟᱵᱚᱱᱟ᱾ ᱛᱚ ᱢᱟ ᱮᱱᱠᱷᱟᱱ ᱱᱚᱣᱟ ᱛᱤᱱᱟᱹᱜ ᱜᱟᱱ ᱪᱮᱫ ᱞᱮᱠᱟ ᱞᱟᱦᱟ ᱥᱮᱫ ᱱᱚᱣᱟ ᱠᱟᱹᱢᱤ ᱦᱚᱨᱟ ᱞᱟᱦᱟ ᱤᱫᱤᱜ ᱛᱟᱵᱚᱱᱟ, ᱟᱵᱚᱣᱟᱜ ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱠᱚ, ᱱᱚᱣᱟ ᱫᱚ ᱥᱟᱱᱟᱢ ᱫᱤᱥᱚᱢ ᱦᱚᱲ ᱴᱷᱮᱱ ᱜᱮ ᱥᱚᱜ ᱥᱮᱴᱮᱨ ᱨᱮᱱᱟᱜ ᱜᱟᱯᱟᱞᱢᱟᱨᱟᱣ ᱤᱧ ᱫᱚᱦᱚ ᱥᱟᱹᱛ ᱠᱮᱜᱼᱟ᱾ ᱦᱳᱭ ᱢᱟ, ᱡᱚᱦᱟᱨ᱾